ᱴᱷᱤᱠ ᱜᱮᱠᱚ ᱢᱮᱱ ᱠᱟᱜ ᱵᱚᱭᱦᱟ, ᱱᱚᱣᱟ ᱥᱚᱝᱥᱟᱨ ᱨᱮ ᱟᱢᱟᱜ ᱦᱩᱫᱤᱥ ᱡᱩᱫᱤ ᱢᱚᱡᱽ ᱜᱮᱛᱟᱢᱟ ᱵᱚᱭᱦᱟ, ᱛᱚᱵᱮ ᱠᱷᱟᱱ ᱵᱮᱵᱚᱦᱟᱨ ᱦᱚᱸ ᱢᱚᱡᱽ ᱜᱮ ᱛᱟᱦᱮᱱ ᱛᱟᱢᱟ, ᱟᱨ ᱟᱢᱟᱜ ᱦᱩᱫᱤᱥ ᱡᱩᱫᱤ ᱵᱟᱹᱲᱤᱡ ᱜᱮᱛᱟᱢᱟ ᱵᱚᱭᱦᱟ, ᱛᱚᱵᱮ ᱠᱷᱟᱱ ᱟᱢᱟᱜ ᱵᱮᱵᱚᱦᱟᱨ ᱦᱚᱸ ᱵᱟᱹᱲᱤᱡ ᱜᱮ ᱛᱟᱦᱮᱱ ᱛᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱫᱩᱱᱤᱭᱟᱹ ᱨᱮ ᱵᱟᱨ ᱦᱚᱲ ᱟᱹᱰᱤ ᱛᱟᱠᱞᱤᱯ ᱠᱤᱱ ᱮᱢᱟᱢᱟ, ᱢᱤᱫᱴᱮᱡ ᱫᱚ ᱩᱱᱤ ᱜᱮ ᱡᱟᱦᱟᱸᱭ ᱵᱟᱢ ᱥᱤᱵᱤᱞᱟᱭ ᱠᱟᱱᱟ ᱟᱨ ᱩᱱᱤ ᱥᱟᱞᱟᱜ ᱛᱟᱦᱮᱱ ᱦᱩᱭᱩᱜ ᱛᱟᱢᱟ, ᱟᱨ ᱢᱤᱫᱴᱮᱡ ᱫᱚ ᱩᱱᱤ ᱜᱮ ᱡᱟᱦᱟᱸᱭᱮᱢ ᱥᱤᱵᱤᱞᱟᱭ ᱠᱟᱱᱟ ᱢᱮᱱᱠᱷᱟᱱ ᱩᱱᱤ ᱥᱟᱞᱟᱜ ᱫᱚ ᱵᱟᱢ ᱛᱟᱦᱮᱸ ᱫᱟᱲᱮᱭᱟᱜᱼᱟ᱾ ᱟᱫᱚ ᱚᱱᱟᱛᱤᱧ ᱢᱮᱱᱟ ᱵᱚᱭᱦᱟ, ᱜᱟᱞᱟᱛ ᱛᱟᱦᱮᱸ ᱠᱟᱛᱮ ᱠᱷᱩᱫ ᱥᱟᱹᱦᱤᱢ ᱥᱟᱵᱤᱛ ᱦᱚᱪᱚᱜ ᱱᱚᱣᱟ ᱫᱚ ᱟᱞᱜᱟ ᱜᱮᱭᱟ, ᱢᱮᱱᱠᱷᱟᱱ ᱥᱟᱹᱦᱤ ᱛᱟᱦᱮᱸ ᱠᱟᱛᱮ ᱠᱷᱩᱫ ᱥᱟᱹᱦᱤᱢ ᱥᱟᱵᱤᱛ ᱦᱚᱪᱚᱜ ᱵᱚᱭᱦᱟ, ᱱᱚᱣᱟ ᱫᱚ ᱢᱩᱥᱠᱤᱞ ᱜᱮᱭᱟ᱾ ᱫᱩᱠ ᱟᱨ ᱛᱟᱠᱞᱤᱯ ᱫᱚ ᱟᱞᱜᱟ ᱛᱮᱜᱮᱢ ᱦᱤᱲᱤᱧᱟ, ᱢᱮᱱᱠᱷᱟᱱ ᱟᱢ ᱥᱟᱞᱟᱜ ᱡᱟᱦᱟᱸᱭ ᱵᱟᱹᱲᱤᱡ ᱠᱚ ᱠᱟᱹᱢᱤ ᱟᱠᱟᱫᱼᱟ ᱵᱚᱭᱦᱟ, ᱱᱚᱣᱟ ᱫᱚ ᱟᱞᱜᱟ ᱛᱮᱫᱚ ᱛᱤᱥ ᱦᱚᱸ ᱵᱟᱢ ᱦᱤᱲᱤᱧᱟ᱾ ᱵᱚᱭᱦᱟ, ᱡᱟᱦᱟᱸᱭᱟᱜ ᱟᱫᱟᱛ ᱜᱮ ᱵᱟᱹᱲᱤᱡ ᱜᱮᱛᱟ ᱠᱚᱣᱟ ᱵᱚᱭᱦᱟ, ᱛᱚᱵᱮ ᱠᱷᱟᱱ ᱵᱩᱡᱽ ᱢᱮ ᱫᱩᱞᱟᱹᱲ ᱠᱷᱚᱱ ᱦᱚᱸ ᱡᱟᱹᱥᱛᱤ ᱠᱷᱟᱛᱟᱨᱱᱟᱠ ᱜᱮᱛᱟ ᱠᱚᱣᱟ᱾ ᱪᱮᱫ ᱞᱮᱠᱟ ᱵᱟᱹᱭ ᱵᱟᱹᱭ ᱛᱮ ᱫᱤᱱ ᱯᱟᱨᱚᱢᱚᱜ ᱠᱟᱱᱟ, ᱴᱷᱤᱠ ᱚᱱᱠᱟ ᱜᱮ ᱢᱤᱫ ᱵᱟᱨ ᱦᱚᱲ ᱤᱧ ᱠᱚ ᱵᱟᱹᱜᱤᱭᱟᱹᱧ ᱠᱟᱱᱟ᱾ ᱵᱚᱭᱦᱟ, ᱱᱚᱣᱟ ᱥᱚᱝᱥᱟᱨ ᱨᱮ ᱮᱠᱞᱟ ᱛᱟᱦᱮᱱ ᱦᱚᱸ ᱟᱹᱰᱤ ᱡᱟᱹᱨᱩᱲ ᱜᱮᱭᱟ, ᱪᱮᱫᱟᱜ ᱥᱮ ᱮᱱᱛᱮ ᱮᱠᱞᱟ ᱛᱟᱦᱮᱸ ᱠᱟᱛᱮ ᱜᱮ ᱟᱢ ᱛᱮ ᱟᱢ ᱥᱟᱶᱮᱢ ᱧᱟᱯᱟᱢ ᱫᱟᱲᱮᱭᱟᱜᱼᱟ᱾ ᱤᱧ ᱥᱟᱞᱟᱜ ᱡᱚᱲᱟᱣ ᱟᱠᱟᱱ ᱥᱟᱱᱟᱢ ᱣᱟᱫᱟ, ᱥᱟᱱᱟᱢ ᱠᱟᱥᱟᱢ ᱛᱚᱯᱟᱜ ᱜᱤᱰᱤ ᱠᱟᱹᱫᱟᱹᱧ ᱤᱧ, ᱫᱤᱥᱟᱹᱭᱮᱫ ᱢᱮᱜᱮᱭᱟᱹᱧ ᱛᱮᱦᱮᱧ ᱦᱚᱸ, ᱢᱮᱱᱠᱷᱟᱱ ᱯᱮᱭᱟᱨ ᱢᱚᱦᱟᱵᱵᱚᱛ ᱫᱚᱧ ᱵᱟᱹᱜᱤ ᱩᱛᱟᱹᱨ ᱠᱮᱫᱟ ᱤᱧ᱾ ᱚᱱᱟᱛᱮ ᱴᱷᱤᱠ ᱜᱮᱠᱚ ᱢᱮᱱ ᱠᱟᱜᱼᱟ ᱵᱚᱭᱦᱟ, ᱥᱟᱶ ᱨᱮ ᱡᱩᱫᱤ ᱛᱟᱦᱮᱱ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱩᱱᱤ ᱠᱷᱚᱱ ᱛᱷᱚᱲᱟ ᱜᱟᱱ ᱥᱟᱺᱜᱤᱧ ᱨᱮ ᱛᱟᱦᱮᱱ ᱢᱮ᱾ ᱞᱟᱸᱜᱟᱧ ᱟᱹᱭᱠᱟᱹᱣ ᱮᱫᱟ ᱛᱷᱚᱲᱟ, ᱡᱤᱱᱫᱮᱜᱤ ᱦᱚᱸ ᱛᱷᱚᱲᱟᱭ ᱟᱥᱠᱮᱛ ᱟᱠᱟᱱᱟ, ᱢᱮᱱᱠᱷᱟᱱ ᱡᱟᱦᱟᱱ ᱫᱤᱠᱠᱟᱛ ᱫᱚ ᱵᱟᱝ ᱠᱟᱱᱟ, ᱱᱚᱣᱟ ᱫᱚ ᱫᱤᱱᱟᱹᱢ ᱦᱤᱞᱳᱜ ᱟᱜ ᱠᱟᱛᱷᱟ ᱠᱟᱱᱟ᱾ ᱱᱚᱝᱠᱟᱱ ᱦᱚᱲ ᱦᱚᱸ ᱢᱮᱱᱟᱜ ᱠᱚᱣᱟ ᱤᱧ ᱟᱥᱯᱟᱥ ᱨᱮ, ᱢᱚᱱᱮ ᱨᱮᱫᱚ ᱵᱟᱹᱲᱤᱡ ᱦᱩᱫᱤᱥ, ᱢᱮᱱᱠᱷᱟᱱ ᱪᱮᱛᱟᱱ ᱨᱮᱫᱚ ᱢᱚᱡᱽ ᱢᱚᱡᱽ ᱨᱚᱲ᱾ ᱟᱫᱚ ᱚᱱᱟᱛᱤᱧ ᱢᱮᱱᱟ ᱵᱚᱭᱦᱟ, ᱱᱚᱝᱠᱟᱱ ᱦᱚᱲ ᱫᱚ ᱵᱟᱝ ᱡᱟᱹᱨᱩᱲᱟᱹᱧ ᱠᱟᱱᱟ ᱡᱟᱦᱟᱸᱭ ᱮᱴᱟᱜ ᱦᱚᱲ ᱨᱮᱱ ᱠᱟᱱᱟ᱾ ᱛᱷᱤᱨ ᱠᱚᱜ ᱢᱮ ᱵᱚᱭᱦᱟ, ᱢᱮᱱᱠᱷᱟᱱ ᱥᱟᱱᱟᱢᱟᱜ ᱫᱤᱥᱟᱹ ᱠᱟᱜ ᱢᱮ ᱵᱚᱭᱦᱟ᱾ ᱢᱤᱫ ᱵᱟᱨ ᱦᱚᱲ ᱱᱚᱝᱠᱟ ᱠᱚ ᱜᱟᱞᱢᱟᱨᱟᱜᱼᱟ ᱵᱟᱝ, ᱡᱮ ᱩᱱᱠᱩᱣᱟᱜ ᱵᱟᱹᱲᱤᱡᱟᱜ ᱜᱩᱱ ᱵᱟᱝ ᱵᱟᱲᱟᱭ ᱞᱮᱠᱟ᱾ ᱟᱫᱚ ᱚᱱᱟᱛᱤᱧ ᱢᱮᱱᱟ ᱵᱚᱭᱦᱟ, ᱥᱟᱱᱟᱢ ᱦᱚᱲ ᱤᱡᱽᱡᱚᱛ ᱠᱚᱢ, ᱢᱮᱱᱠᱷᱟᱱ ᱠᱷᱩᱫ ᱞᱟᱡᱟ ᱯᱟᱲᱟ ᱫᱚ ᱟᱞᱚᱢ ᱞᱟᱡᱟ ᱯᱟᱲᱟ ᱦᱚᱪᱚᱜᱼᱟ᱾ ᱢᱚᱱᱮ ᱟᱞᱚᱢ ᱠᱷᱟᱴᱚᱭ ᱛᱟᱢᱟ, ᱵᱟᱹᱲᱤᱡᱟᱜ ᱫᱤᱱ ᱦᱚᱸ ᱯᱟᱨᱚᱢᱚᱜ ᱛᱟᱢᱟ᱾ ᱛᱤᱦᱤᱧ ᱡᱟᱦᱟᱸᱭ ᱠᱚ ᱞᱟᱸᱫᱟᱣᱟᱢ ᱠᱟᱱᱟ ᱵᱚᱭᱦᱟ, ᱢᱤᱫ ᱫᱤᱱ ᱦᱤᱞᱳᱜ ᱩᱱᱠᱩ ᱦᱚᱸᱠᱚ ᱡᱚᱦᱟᱨᱟᱢᱟ᱾ ᱟᱹᱰᱤ ᱦᱟᱦᱟᱲᱟ ᱜᱮᱭᱟ ᱵᱚᱭᱦᱟ ᱱᱚᱣᱟ ᱥᱚᱝᱥᱟᱨ ᱨᱮ ᱮᱠᱞᱟ ᱛᱟᱦᱮᱱ, ᱵᱟᱝ ᱫᱚ ᱠᱷᱩᱥᱤ ᱨᱮ ᱢᱤᱱᱟᱹᱧ, ᱵᱟᱝ ᱫᱚ ᱪᱤᱱᱛᱟᱹ ᱨᱮ ᱢᱤᱱᱟᱹᱧ, ᱵᱟᱥ ᱮᱠᱞᱟ ᱜᱤᱭᱟᱹᱧ, ᱢᱮᱱᱠᱷᱟᱱ ᱟᱹᱰᱤ ᱨᱟᱹᱥᱠᱟᱹ ᱨᱮ ᱢᱤᱱᱟᱹᱧᱟ᱾ ᱟᱭᱢᱟ ᱯᱮᱲᱟ ᱦᱚᱲ ᱠᱚ ᱛᱟᱦᱮᱱ ᱡᱟᱦᱟᱱ ᱫᱚᱨᱠᱟᱨ ᱫᱚ ᱵᱟᱹᱱᱩᱜᱼᱟ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱜᱮ ᱚᱱᱛᱚᱨ ᱟᱛᱢᱟ ᱠᱷᱚᱱ ᱠᱚ ᱯᱮᱲᱟ ᱢᱮ ᱵᱚᱭᱦᱟ, ᱚᱱᱠᱟᱱ ᱦᱚᱲ ᱜᱮ ᱫᱚᱨᱠᱟᱨ ᱢᱮᱱᱟᱜᱼᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱵᱟᱨ ᱵᱟᱨ ᱫᱩᱠ ᱟᱨ ᱛᱟᱠᱞᱤᱯ ᱮ ᱮᱢᱟᱢ ᱠᱟᱱᱟ ᱵᱚᱭᱦᱟ, ᱚᱱᱠᱟᱱ ᱦᱚᱲᱟᱜ ᱡᱤᱱᱫᱮᱜᱤ ᱠᱷᱚᱱ ᱱᱚᱝᱠᱟ ᱩᱰᱩᱠᱚᱜ ᱢᱮ ᱡᱮᱢᱚᱱ ᱞᱟᱦᱟᱛᱮ ᱛᱟᱦᱮᱸ ᱜᱮ ᱵᱟᱢ ᱛᱟᱦᱮᱸ ᱠᱟᱱᱟ᱾ ᱡᱟᱦᱟᱸᱴᱟᱜ ᱥᱟᱹᱜᱟᱹᱭ ᱟᱹᱰᱤ ᱦᱟᱢᱟᱞᱮᱢ ᱟᱹᱭᱠᱟᱹᱣ ᱮᱫᱟ ᱵᱚᱭᱦᱟ, ᱛᱚᱵᱮ ᱠᱷᱟᱱ ᱚᱱᱠᱟᱱ ᱥᱟᱹᱜᱟᱹᱭ ᱫᱚ ᱛᱚᱯᱟᱜ ᱜᱤᱰᱤ ᱠᱟᱜ ᱜᱮ ᱵᱷᱟᱜᱮᱭᱟ᱾ ᱵᱚᱭᱦᱟ, ᱱᱚᱣᱟ ᱥᱚᱝᱥᱟᱨ ᱨᱮ ᱟᱢ ᱠᱷᱩᱥᱤ ᱟᱨ ᱨᱟᱹᱥᱠᱟᱹ ᱛᱟᱦᱮᱱ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱮᱴᱟᱜ ᱦᱚᱲᱟᱜ ᱨᱚᱲ ᱟᱸᱡᱚᱢ ᱛᱮ, ᱮᱴᱟᱜ ᱦᱚᱲᱟᱜ ᱠᱟᱛᱷᱟ ᱛᱮ ᱟᱢᱟᱜ ᱢᱚᱱᱮ ᱫᱚ ᱟᱞᱚᱢ ᱵᱟᱹᱲᱤᱡ ᱛᱟᱢᱟ᱾ ᱠᱚᱝᱠᱟ ᱫᱚ ᱵᱟᱹᱧ ᱛᱟᱦᱮᱸ ᱠᱟᱱᱟ ᱤᱧ ᱡᱮ ᱟᱢᱟᱜ ᱥᱟᱱᱟᱢᱟᱜ ᱠᱟᱛᱷᱟᱧ ᱟᱸᱡᱚᱢᱮᱫ ᱠᱟᱱ ᱛᱟᱦᱮᱱᱟ, ᱵᱟᱥ ᱤᱧᱟᱹᱜ ᱯᱟᱹᱛᱭᱟᱹᱣ ᱛᱟᱦᱮᱸ ᱠᱟᱱᱟ ᱟᱢ ᱥᱟᱶ ᱨᱮᱢ ᱛᱟᱦᱮᱱᱟ᱾ ᱡᱟᱦᱟᱸᱭ ᱥᱟᱞᱟᱜ ᱧᱟᱯᱟᱢ ᱠᱟᱛᱮ ᱟᱢᱟᱜ ᱢᱚᱱᱮ ᱱᱚᱣᱟ ᱫᱩᱱᱤᱭᱟᱹ ᱨᱮ ᱛᱟᱦᱮᱱᱮ ᱠᱷᱚᱡᱚᱜ ᱠᱟᱱᱟ, ᱵᱚᱭᱦᱟ, ᱛᱚᱵᱮ ᱠᱷᱟᱱ ᱵᱩᱡᱽ ᱢᱮ ᱱᱚᱣᱟ ᱜᱮ ᱥᱟᱹᱨᱤ ᱫᱩᱞᱟᱹᱲ ᱫᱚ ᱠᱟᱱᱟ᱾ ᱡᱩᱫᱤ ᱟᱢᱟᱜ ᱩᱢᱩᱞ ᱟᱢ ᱠᱷᱚᱱ ᱞᱟᱹᱴᱩᱭᱮᱱᱟ ᱟᱨ ᱟᱢᱟᱜ ᱠᱟᱛᱷᱟ ᱟᱢᱟᱜ ᱚᱠᱟᱛ ᱠᱷᱚᱱ ᱞᱟᱹᱴᱩᱭᱮᱱᱟ, ᱵᱚᱭᱦᱟ, ᱛᱚᱵᱮ ᱠᱷᱟᱱ ᱵᱩᱡᱽ ᱢᱮ ᱪᱟᱸᱫᱚ ᱫᱚᱭ ᱦᱟᱹᱥᱩᱨᱚᱜ ᱞᱟᱹᱜᱤᱫ᱾ ᱡᱤᱱᱫᱮᱜᱤ ᱨᱮ ᱵᱚᱭᱦᱟ ᱥᱚᱨᱴᱠᱟᱴ ᱦᱚᱨ ᱜᱮ ᱵᱟᱹᱱᱩᱜᱼᱟ᱾ ᱵᱚᱭᱦᱟ, ᱡᱩᱫᱤ ᱥᱚᱯᱷᱚᱞᱛᱟᱢ ᱠᱷᱚᱡᱚᱜ ᱠᱟᱱᱟ, ᱵᱚᱭᱦᱟ, ᱛᱚᱵᱮ ᱠᱷᱟᱱ ᱫᱤᱱᱟᱹᱢ ᱦᱤᱞᱳᱜ ᱛᱷᱚᱲᱟ ᱛᱷᱚᱲᱟ ᱠᱩᱨᱩᱢᱩᱴᱩᱭ ᱢᱮ᱾ ᱵᱚᱭᱦᱟ, ᱱᱚᱣᱟ ᱥᱚᱝᱥᱟᱨ ᱨᱮ ᱟᱢ ᱦᱚᱲ ᱵᱷᱚᱨᱥᱟ ᱨᱮᱫᱚ ᱛᱤᱥ ᱦᱚᱸ ᱟᱞᱚᱢ ᱛᱟᱦᱮᱱᱟ᱾ ᱵᱚᱭᱦᱟ, ᱱᱚᱣᱟ ᱥᱚᱝᱥᱟᱨ ᱨᱮ ᱠᱩᱠᱢᱩ ᱫᱚ ᱩᱱᱠᱩ ᱦᱚᱲᱟᱜ ᱜᱮ ᱥᱟᱹᱨᱤᱜ ᱠᱟᱱ ᱛᱟᱠᱚᱣᱟ, ᱡᱟᱦᱟᱸᱭ ᱟᱭᱟᱜ ᱡᱟᱸᱜᱟ ᱛᱮᱭ ᱛᱤᱸᱜᱩ ᱠᱮᱴᱮᱡ ᱠᱟᱱᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜ ᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾